ᱛᱚ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱵᱷᱤᱰᱤᱭᱳ ᱠᱚ ᱵᱟᱝ ᱦᱤᱡᱩᱜ ᱠᱟᱱᱟ ᱚᱱᱠᱟ ᱞᱮᱠᱟ, ᱠᱟᱨᱚᱱ ᱫᱚ ᱦᱩᱭᱩᱜ ᱠᱟᱱᱟ ᱢᱤᱫᱴᱮᱱ ᱚᱲᱟᱜ ᱵᱮᱱᱟᱣ ᱦᱩᱭᱩᱜ ᱠᱟᱱᱟ᱾ ᱛᱚ ᱚᱱᱟ ᱠᱚ ᱠᱚᱢᱯᱞᱤᱴ ᱦᱩᱭ ᱞᱮᱱᱠᱷᱟᱱ ᱦᱟᱸᱜ ᱟᱫᱚ ᱠᱚᱱᱴᱤᱱᱤᱭᱩ ᱵᱷᱤᱰᱤᱭᱳ ᱦᱤᱡᱩᱜᱼᱟ, ᱴᱷᱤᱠ ᱜᱮᱭᱟ᱾ ᱛᱚ ᱱᱤᱛᱚᱜ ᱚᱱᱟ ᱱᱤᱭᱮ ᱠᱟᱹᱴᱤᱡ ᱞᱚᱲᱚ ᱦᱚᱪᱚ ᱵᱟᱲᱟᱭ ᱦᱩᱭᱩᱜ ᱠᱟᱱᱟ, ᱴᱷᱤᱠ ᱜᱮᱭᱟ᱾ ᱛᱚ ᱱᱤᱛᱚᱜ ᱟᱹᱰᱤ ᱡᱟᱹᱥᱛᱤ ᱜᱟᱱ ᱠᱚᱱᱴᱨᱳᱵᱷᱟᱨᱥᱤ ᱪᱟᱹᱞᱩ ᱢᱮᱱᱟᱜᱼᱟ ᱱᱤᱛᱚᱜ, ᱡᱟᱦᱟᱸ ᱵᱟᱦᱟ ᱠᱤᱥᱠᱩ ᱵᱚᱸᱜᱟ ᱛᱟᱞᱟ ᱠᱮᱫᱮᱭᱟ ᱠᱚ᱾ ᱛᱚ ᱚᱱᱟ ᱯᱚᱨᱮ ᱱᱤᱛᱚᱜ ᱧᱮᱞ ᱧᱟᱢᱚᱜ ᱠᱟᱱᱟ ᱯᱟᱨᱵᱚᱛᱤ, ᱚᱱᱟ ᱥᱟᱶᱛᱮ ᱵᱮᱼᱤᱢᱟᱱ ᱠᱚᱲᱟ, ᱩᱱᱠᱤᱱ ᱠᱚᱱᱴᱨᱳᱵᱷᱟᱨᱥᱤ ᱠᱤᱱ ᱡᱚᱯᱲᱟᱣ ᱠᱟᱫᱟ᱾ ᱛᱚ ᱚᱱᱟ ᱠᱚ ᱵᱟᱨᱮ ᱛᱮᱜᱮ ᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ, ᱟᱨ ᱢᱩᱪᱟᱹᱫ ᱨᱮ ᱦᱟᱸᱜ ᱪᱮᱫ ᱠᱚᱠᱤᱱ ᱜᱟᱯᱟᱞ ᱢᱟᱨᱟᱣ ᱠᱟᱱᱟ ᱚᱱᱟ ᱠᱚ ᱨᱮᱠᱚᱨᱰ ᱠᱚᱵᱚᱱ ᱟᱸᱡᱚᱢᱟ ᱦᱟᱸᱜ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱠᱟᱛᱷᱟ ᱦᱩᱭᱩᱜ ᱠᱟᱱᱟ ᱱᱤᱭᱟᱹ ᱡᱮ ᱵᱟᱦᱟ ᱠᱤᱥᱠᱩ ᱠᱚ ᱵᱚᱸᱜᱟ ᱛᱟᱞᱟ ᱠᱮᱫᱮᱭᱟ ᱟᱹᱰᱤ ᱱᱟᱦᱟᱪᱟᱨ ᱠᱟᱛᱮ᱾ ᱛᱚ ᱚᱱᱟ ᱯᱚᱨᱮ ᱚᱱᱟ ᱨᱮᱱᱟᱜ ᱡᱟᱥᱴᱤᱥ ᱫᱚ ᱠᱚ ᱧᱟᱢ ᱞᱮᱫ ᱪᱚ ᱵᱟᱝ ᱠᱚ ᱧᱟᱢ ᱞᱮᱫ ᱪᱚ, ᱚᱱᱟ ᱫᱚ ᱵᱟᱝ ᱠᱚ ᱧᱮᱞ ᱮᱫᱟ, ᱠᱤᱱᱛᱩ ᱱᱚᱰᱮ ᱠᱚᱱᱴᱨᱳᱵᱷᱟᱨᱥᱤ ᱠᱚ ᱡᱚᱲᱟᱣ ᱮᱫᱟ ᱱᱩᱠᱩ ᱡᱟᱦᱟᱸᱭ ᱨᱳᱥᱴᱟᱨ ᱠᱚ, ᱧᱮᱞ ᱫᱟᱲᱮᱭᱟᱜ ᱠᱟᱱ ᱜᱮᱭᱟ ᱵᱚᱱ᱾ ᱛᱚ ᱢᱟᱱᱮ ᱟᱵᱚᱣᱟᱜ ᱮᱢᱚᱱ ᱚᱵᱚᱥᱛᱷᱟ ᱦᱮᱡ ᱟᱠᱟᱱ ᱛᱟᱵᱚᱱᱟ, ᱡᱟᱦᱟᱸ ᱟᱥᱚᱞ ᱠᱟᱹᱢᱤ ᱚᱱᱟ ᱵᱟᱹᱜᱤ ᱠᱟᱛᱮ ᱱᱤᱛᱚᱜ ᱠᱚᱱᱴᱨᱳᱵᱷᱟᱨᱥᱤ ᱵᱚᱱ ᱡᱚᱲᱟᱣ ᱮᱫᱟ᱾ ᱛᱚ ᱠᱚᱱᱴᱨᱳᱵᱷᱟᱨᱥᱤ ᱡᱚᱲᱟᱣ ᱠᱟᱛᱮ ᱢᱤᱫᱴᱮᱱ ᱜᱮ ᱯᱷᱟᱭᱫᱟ ᱦᱩᱭᱩᱜᱼᱟ ᱡᱮ ᱯᱚᱭᱥᱟ ᱠᱟᱢᱟᱣ ᱦᱩᱭᱩᱜᱼᱟ, ᱵᱷᱤᱭᱩᱡᱽ ᱵᱟᱹᱲᱛᱤᱜᱼᱟ᱾ ᱛᱚ ᱤᱧ ᱫᱚ ᱱᱤᱭᱟᱹᱧ ᱢᱮᱱᱟ ᱡᱮ ᱡᱟᱦᱟᱸ ᱡᱟᱥᱴᱤᱥ ᱧᱟᱢ ᱞᱟᱹᱠᱛᱤ ᱛᱟᱦᱮᱸ ᱠᱟᱱᱟ, ᱡᱟᱦᱟᱸ ᱵᱟᱦᱟ ᱠᱤᱥᱠᱩ ᱠᱚ ᱵᱚᱸᱜᱟ ᱛᱟᱞᱟ ᱠᱮᱫᱮ ᱩᱱᱟᱹᱜ ᱱᱟᱦᱟᱪᱟᱨ ᱠᱟᱛᱮᱫ, ᱚᱱᱟ ᱨᱮᱱᱟᱜ ᱡᱟᱥᱴᱤᱥ ᱧᱟᱢ ᱞᱟᱹᱠᱛᱤ ᱛᱟᱦᱮᱸ ᱠᱟᱱᱟ᱾ ᱚᱱᱟ ᱵᱟᱝ ᱠᱟᱛᱮᱫ ᱠᱚᱱᱴᱨᱳᱵᱷᱟᱨᱥᱤ ᱠᱚ ᱡᱚᱲᱟᱣ ᱤᱫᱤᱭᱮᱫᱟ᱾ ᱛᱚ ᱩᱱᱤ ᱴᱚᱯᱤᱠ ᱤᱫᱤ ᱠᱟᱛᱮᱫ ᱛᱚ ᱱᱚᱝᱠᱟ ᱠᱚᱱᱴᱨᱳᱵᱷᱟᱨᱥᱤ ᱫᱚ ᱡᱚᱲᱟᱣ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱛᱚ ᱦᱚᱲ ᱠᱚᱦᱚᱸ ᱪᱮᱫ ᱠᱚ ᱢᱮᱛᱟ ᱵᱚᱱᱟ ᱡᱮ ᱡᱟᱦᱟᱸ ᱡᱟᱥᱴᱤᱥ ᱧᱟᱢ ᱞᱟᱹᱠᱛᱤ ᱛᱟᱦᱮᱸ ᱠᱟᱱᱟ ᱚᱱᱟ ᱵᱟᱝ ᱠᱚ ᱧᱟᱢ ᱫᱟᱲᱮᱭᱟᱫᱟ ᱟᱨ ᱟᱠᱚ ᱟᱠᱚ ᱠᱚ ᱠᱷᱟᱹᱯᱟᱹᱨᱤ ᱛᱟᱯᱟᱢᱚᱜ ᱠᱟᱱᱟ᱾ ᱛᱚ ᱴᱷᱤᱠ ᱜᱮᱭᱟ, ᱛᱟᱦᱚᱞᱮ ᱚᱱᱟ ᱡᱟᱦᱟᱸ ᱠᱚᱱᱴᱨᱳᱵᱷᱟᱨᱥᱤ ᱛᱟᱹᱠᱤᱱ ᱚᱱᱟ ᱠᱟᱹᱴᱤᱡ ᱡᱟᱦᱟᱸ ᱯᱷᱳᱱ ᱛᱮᱠᱤᱱ ᱜᱟᱯᱟᱞᱢᱟᱨᱟᱣ ᱞᱮᱱ, ᱚᱱᱟ ᱠᱟᱹᱴᱤᱡ ᱵᱚᱱ ᱟᱸᱡᱚᱢ ᱠᱟᱜ ᱞᱮᱜᱮ, ᱴᱷᱤᱠ ᱜᱮᱭᱟ᱾ ᱟᱨ ᱠᱟᱹᱴᱤᱡ ᱢᱤᱫᱴᱮᱱ ᱵᱟᱨᱭᱟ ᱵᱟᱹᱲᱤᱡ ᱠᱚ ᱨᱚᱲ ᱠᱟᱣᱫᱟ ᱦᱟᱸᱜ, ᱴᱷᱤᱠ ᱜᱮᱭᱟ᱾ ᱚᱱᱟ ᱵᱚᱱ ᱧᱮᱞ ᱢᱟ, ᱚᱱᱠᱟ ᱞᱮᱠᱟ ᱵᱚᱱ ᱟᱸᱡᱚᱢ ᱢᱟ ᱦᱟᱸᱜ, ᱴᱷᱤᱠ ᱜᱮᱭᱟ, ᱦᱚᱲ ᱠᱚ ᱥᱟᱢᱟᱝ ᱨᱮ ᱦᱟᱸᱜ, ᱵᱟᱠᱷᱟᱱ ᱦᱟᱸᱜ᱾ ᱴᱷᱤᱠ ᱜᱮᱭᱟ, ᱛᱟᱦᱚᱞᱮ ᱪᱚᱞᱚ ᱵᱚᱱ ᱟᱸᱡᱚᱢ ᱠᱟᱜ ᱞᱮᱜᱮ᱾ ᱤᱧ ᱫᱚ ᱱᱟᱦᱟᱜ ᱥᱩᱵᱚᱨᱱᱟᱪᱟᱨ ᱦᱚᱯᱚᱱ ᱮᱨᱟ, ᱯᱟᱨᱵᱚᱛᱤ ᱢᱩᱨᱢᱩ᱾ ᱚ, ᱟᱪᱪᱷᱟ, ᱟᱪᱪᱷᱟ, ᱦᱮᱸ, ᱞᱟᱹᱭ ᱢᱮ, ᱞᱟᱹᱭ ᱢᱮ᱾ ᱪᱮᱫ ᱱᱟᱦᱟᱜ ᱚᱱᱠᱟᱢ ᱢᱮᱱ ᱠᱮᱜᱼᱟ, ᱵᱟᱦᱟ ᱠᱤᱥᱠᱩᱣᱟᱜ ᱨᱮ ᱚᱱᱠᱟᱢ ᱢᱮᱱᱮᱜᱼᱟ? ᱚ, ᱟᱢ ᱢᱮᱱ ᱠᱟᱫᱟ, ᱟᱢ ᱱᱤᱡᱮ ᱵᱟᱢ ᱵᱩᱡᱷᱟᱹᱣ ᱫᱟ? ᱦᱳᱭ, ᱪᱮᱫ ᱤᱧ ᱢᱮᱱ ᱠᱟᱜᱼᱟ? ᱢᱟᱱᱮ ᱪᱮᱫ ᱤᱧ ᱢᱮᱱ ᱠᱟᱜᱼᱟ ᱚᱱᱠᱟ? ᱵᱟᱵᱟ, ᱟᱢᱮᱢ ᱢᱮᱱ ᱠᱟᱫᱟ, ᱟᱢ ᱱᱤᱡᱮ ᱵᱟᱢ ᱵᱩᱡᱷᱟᱹᱣ ᱠᱟᱫᱟ? ᱤᱧ ᱪᱮᱫ ᱤᱧ ᱢᱮᱱ ᱠᱟᱜᱼᱟ, ᱚᱱᱟᱧ ᱠᱩᱞᱤ ᱠᱮᱫ ᱢᱮ, ᱚᱱᱟ ᱨᱮᱭᱟᱜ ᱥᱟᱣᱟᱞ ᱤᱢᱟᱹᱧ ᱢᱮ, ᱡᱚᱵᱟᱵ ᱤᱢᱟᱹᱧ ᱢᱮ᱾ ᱢᱟᱱᱮ ᱟᱢ ᱪᱮᱫ ᱮᱢ ᱢᱮᱱ ᱠᱟᱫᱟ, ᱟᱢ ᱫᱚ ᱵᱟᱢ ᱵᱩᱡᱷᱟᱹᱣ ᱠᱟᱫᱟ? ᱤᱧ ᱢᱟᱧ ᱵᱩᱡᱷᱟᱹᱣ ᱟᱠᱟᱫ ᱜᱮ, ᱤᱧ ᱠᱩᱞᱤᱭᱮᱫ ᱢᱮᱭᱟ᱾ ᱤᱧ ᱞᱟᱹᱭ ᱟᱢᱟ, ᱛᱚᱵᱮ ᱟᱱᱟᱢ ᱵᱩᱡᱷᱟᱹᱣᱟ᱾ ᱟᱢ ᱪᱮᱫ ᱮᱢ ᱞᱟᱹᱭ ᱠᱟᱫᱟ, ᱚᱱᱟ ᱫᱚ ᱟᱢ ᱫᱚ ᱵᱟᱢ ᱵᱟᱲᱟᱭᱟ? ᱪᱮᱫ ᱵᱟᱹᱧ ᱵᱟᱲᱟᱭᱟ? ᱟᱢ ᱪᱮᱫ ᱮᱢ ᱞᱟᱹᱭ ᱠᱟᱫᱟ, ᱟᱢ ᱫᱚ ᱵᱟᱢ ᱵᱟᱲᱟᱭᱟ? ᱤᱧᱮᱢ ᱠᱩᱞᱤᱧ ᱠᱟᱱᱟ ᱪᱮᱫᱟᱜ? ᱤᱧᱟᱹᱜ ᱡᱚᱛᱚᱱᱟᱜ ᱮᱢ ᱵᱟᱲᱟᱭᱟ ᱵᱮ? ᱪᱮᱠᱟ? ᱤᱧᱟᱹᱜ ᱡᱚᱛᱚᱱᱟᱜ ᱮᱢ ᱵᱟᱲᱟᱭᱟ? ᱤᱧᱟᱹᱜ ᱵᱟᱨᱮ ᱨᱮ ᱩᱱᱟᱹᱜ ᱩᱞᱴᱟᱹ ᱯᱩᱞᱴᱟᱹᱢ ᱢᱮᱱ ᱟᱠᱟᱫ ᱫᱚ? ᱪᱮᱫ ᱤᱧ ᱞᱟᱹᱭ ᱟᱠᱟᱫ ᱢᱮᱭᱟ? ᱦᱮᱸ? ᱢᱟᱲᱟᱝ ᱠᱷᱚᱱ ᱞᱟᱦᱟ ᱠᱷᱚᱱ ᱤᱭᱟᱹ ᱵᱷᱤᱰᱤᱭᱳ ᱛᱟᱢ ᱧᱮᱞ ᱟᱹᱜᱩᱭ ᱢᱮ᱾ ᱟᱨ ᱱᱤᱛᱚᱜ ᱵᱟᱦᱟ ᱠᱤᱥᱠᱩᱣᱟᱜ ᱪᱮᱫ ᱮᱢ ᱢᱮᱱᱮᱫ ᱡᱮ ᱤᱧ ᱪᱮᱫ ᱤᱧ ᱩᱞᱴᱟᱹ ᱯᱩᱞᱴᱟᱹᱧ ᱢᱮᱱ ᱟᱠᱟᱫ? ᱥᱟᱞᱟ ᱟᱡ ᱟᱭᱳ ᱛᱟᱠᱚᱣᱟᱜ ᱤᱱᱴᱟᱨᱵᱷᱤᱭᱩ ᱠᱚᱫᱚᱢ ᱧᱮᱞᱮᱫᱼᱟ ᱪᱮ ᱵᱟᱝ? ᱡᱚᱛᱚ ᱜᱤᱧ ᱧᱮᱞ ᱠᱟᱫᱟ, ᱡᱚᱛᱚ ᱜᱤᱧ ᱧᱮᱞ ᱠᱟᱫᱟ, ᱟᱢᱟᱜ ᱵᱷᱤᱰᱤᱭᱳ ᱦᱚᱸᱧ ᱧᱮᱞ ᱠᱟᱜ ᱜᱮᱭᱟ᱾ ᱧᱮᱞ ᱮᱢ ᱥᱮ ᱵᱟᱝ ᱜᱮ? ᱟᱡ ᱟᱭᱳ ᱛᱟᱠᱚ ᱠᱚ ᱵᱟᱲᱟᱭ ᱜᱮᱭᱟ ᱛᱟᱦᱮᱸᱫ ᱡᱮ ᱩᱱᱤ ᱠᱚᱲᱟ ᱥᱟᱞᱟᱜ ᱤᱭᱟᱹ ᱟᱜᱮ ᱯᱤᱪᱷᱮ ᱛᱟᱭᱚᱢ ᱦᱚᱪᱚᱭᱮᱭᱟᱭ, ᱟᱡ ᱥᱟᱞᱟᱜ ᱤᱭᱟᱹ ᱜᱟᱯᱟᱞ ᱢᱟᱨᱟᱣ ᱞᱟᱹᱜᱤᱫ ᱪᱮ ᱴᱟᱭᱤᱢ ᱤᱭᱟᱹ ᱞᱟᱹᱜᱤᱫ ᱦᱟᱛᱟᱣ ᱜᱮᱭᱟᱭ ᱛᱟᱦᱮᱸᱫ ᱩᱱᱤ ᱤᱭᱟᱹ ᱢᱟᱥᱴᱚᱨ᱾ ᱚᱱᱟ ᱠᱚᱢ ᱧᱮᱞ ᱟᱠᱟᱫ ᱪᱮ ᱵᱟᱝ ᱜᱮ? ᱦᱮᱸ, ᱪᱤᱠᱟᱹᱣ ᱠᱟᱫᱮᱭᱟ? ᱚᱱᱟ ᱞᱟᱹᱭ ᱢᱮ ᱛᱚ, ᱪᱤᱠᱟᱹᱣ ᱠᱟᱫᱮᱭᱟ? ᱪᱮ ᱩᱱᱤ ᱠᱩᱲᱤ ᱜᱤᱫᱽᱨᱟᱹ ᱪᱚᱨᱤᱛᱨᱚ ᱠᱷᱟᱨᱟᱯ ᱜᱮ ᱛᱟᱦᱮᱸ ᱠᱟᱱᱟ, ᱚᱱᱟᱢ ᱢᱮᱱ ᱫᱟ ᱥᱮ ᱪᱮᱫ? ᱟᱨ ᱪᱚᱨᱤᱛᱨᱚ ᱤᱧ ᱫᱚ ᱚᱱᱟ ᱫᱚ ᱵᱟᱹᱧ ᱢᱮᱱ ᱠᱟᱜᱼᱟ᱾ ᱛᱚᱵᱮ ᱪᱮᱫ ᱮᱢ ᱢᱮᱱ ᱦᱚᱪᱚ ᱠᱟᱫᱟ? ᱵᱷᱤᱰᱤᱭᱳ ᱨᱮᱫᱚ ᱪᱮᱫ ᱮᱢ ᱢᱮᱱ ᱦᱚᱪᱚ ᱠᱟᱫᱟ? ᱟᱢ ᱪᱮᱫ ᱮᱢ ᱢᱮᱱ ᱦᱚᱪᱚ ᱠᱟᱫᱟ? ᱟᱸᱡᱚᱢ ᱢᱮ᱾ ᱦᱮᱸ, ᱞᱟᱹᱭ ᱢᱮ, ᱞᱟᱹᱭ ᱢᱮ᱾ ᱟᱯᱮ ᱜᱮ ᱱᱟᱦᱟᱜ ᱯᱮ ᱢᱮᱱᱟ, ᱥᱟᱞᱟ ᱩᱱᱤ ᱤᱭᱟᱹ ᱪᱮᱫ ᱞᱮᱠᱟ ᱜᱳᱞᱟᱢᱤ ᱢᱩᱨᱢᱩ ᱪᱮᱫ ᱞᱮᱠᱟ ᱯᱮ ᱢᱮᱛᱟ ᱫᱮᱭᱟ? ᱥᱟᱞᱟ ᱞᱚᱵᱷᱟᱨ ᱛᱟᱭ ᱢᱮᱱᱟᱭᱟ, ᱦᱤᱨᱳ ᱛᱟᱭ ᱢᱮᱱᱟᱭᱟ᱾ ᱧᱮᱞ ᱞᱮᱫᱮᱭᱟ ᱯᱮᱭᱟ ᱜᱤᱛᱤᱡ ᱫᱩᱲᱩᱵ? ᱩᱱᱤᱭᱟᱜ ᱠᱟᱛᱷᱟ ᱫᱚ ᱵᱟᱫ ᱠᱟᱜ ᱢᱮ, ᱩᱱᱤ ᱫᱚ ᱪᱮᱫᱟᱜ ᱮᱢ ᱤᱫᱤᱭᱮ ᱠᱟᱱᱟ? ᱟᱢ ᱚᱠᱟᱴᱟᱜ ᱠᱟᱱᱟ ᱴᱚᱯᱤᱠ, ᱚᱠᱟᱴᱟᱜ ᱠᱟᱱᱟ ᱴᱚᱯᱤᱠ, ᱚᱱᱟ ᱠᱟᱛᱷᱟ ᱢᱮᱱ ᱢᱮ᱾ ᱟᱢ ᱞᱚᱵᱚ ᱦᱟᱸᱥᱫᱟ ᱥᱮᱫ ᱵᱟᱢ ᱪᱟᱞᱟᱜ ᱠᱟᱱᱟ, ᱟᱢ ᱞᱚᱵᱚ ᱦᱟᱸᱥᱫᱟ ᱥᱮᱫ ᱵᱟᱢ ᱪᱟᱞᱟᱜ ᱠᱟᱱᱟ᱾ ᱟᱢ ᱱᱩᱭᱟᱜ ᱵᱟᱦᱟ ᱠᱤᱥᱠᱩᱣᱟᱜ ᱠᱟᱛᱷᱟ ᱪᱟᱞᱟᱜ ᱠᱟᱱᱟ, ᱵᱟᱦᱟ ᱠᱤᱥᱠᱩᱣᱟᱜ ᱠᱟᱛᱷᱟ ᱞᱟᱹᱭ ᱢᱮ᱾ ᱟᱢ ᱞᱚᱵᱚ ᱦᱟᱸᱥᱫᱟ ᱪᱮᱫᱟᱜ ᱮᱢ ᱪᱟᱞᱟᱜᱼᱟ? ᱪᱮᱫᱟᱜ ᱵᱟᱹᱧ ᱪᱟᱞᱟᱜᱼᱟ? ᱪᱮᱫ ᱞᱟᱹᱜᱤᱫ ᱮᱢ ᱪᱟᱞᱟᱜᱼᱟ? ᱠᱩᱲᱤ ᱫᱚ ᱢᱤᱫᱴᱤᱡ ᱜᱮᱭᱟ ᱠᱚ ᱭᱟ᱾ ᱩᱱᱤᱭᱟᱜ ᱠᱟᱛᱷᱟ ᱫᱚ ᱵᱟᱝ ᱪᱟᱞᱟᱜ ᱠᱟᱱᱟ᱾ ᱢᱤᱫᱴᱤᱡ ᱜᱮᱭᱟ ᱠᱚ ᱠᱩᱲᱤ ᱫᱚ᱾ ᱩᱱᱤᱭᱟᱜ ᱠᱟᱛᱷᱟ ᱫᱚ ᱵᱟᱝ ᱪᱟᱞᱟᱜ ᱠᱟᱱᱟ, ᱟᱸᱡᱚᱢ ᱢᱮ᱾ ᱱᱚᱰᱮ ᱫᱚ ᱩᱱᱤᱭᱟᱜ ᱠᱟᱛᱷᱟ ᱫᱚ ᱵᱟᱝ ᱢᱤᱫᱴᱤᱡ ᱜᱮᱭᱟ ᱠᱩᱲᱤ ᱫᱚ᱾ ᱦᱮᱸ? ᱟᱞᱛᱩ ᱯᱷᱟᱞᱛᱩ ᱫᱚ ᱟᱞᱚᱢ ᱵᱚᱠᱟ᱾ ᱟᱢ ᱡᱮᱴᱟ ᱱᱤᱭᱮᱢ ᱯᱷᱳᱱ ᱠᱟᱫᱟ ᱥᱮᱴᱟ ᱢᱮᱱ ᱢᱮ᱾ ᱟᱢ ᱢᱮᱱ ᱠᱮᱫᱟ ᱪᱮᱫ? ᱟᱢ ᱵᱟᱦᱟ ᱠᱤᱥᱠᱩᱣᱟᱜ ᱠᱟᱛᱷᱟ, ᱵᱟᱦᱟ ᱠᱤᱥᱠᱩᱣᱟᱜ ᱴᱚᱯᱤᱠ ᱨᱮ ᱛᱟᱦᱮᱱ ᱢᱮ, ᱚᱱᱟ ᱞᱚᱵᱚ ᱦᱟᱸᱥᱫᱟ ᱴᱚᱯᱤᱠ ᱨᱮ ᱫᱚ ᱟᱞᱚᱢ ᱪᱟᱞᱟᱜᱼᱟ᱾ ᱞᱚᱵᱚ ᱪᱮᱫᱟᱜ ᱮᱢ ᱚᱨ ᱟᱹᱜᱩᱭᱮ ᱠᱟᱱᱟ ᱱᱚᱰᱮ? ᱞᱚᱵᱚ ᱫᱚ ᱤᱧ ᱫᱚ ᱵᱟᱹᱧ ᱢᱮᱱ ᱟᱠᱟᱫᱼᱟ᱾ ᱟᱫᱚ ᱥᱚᱞᱚᱢᱤ ᱫᱚ ᱪᱮᱫᱟᱜ ᱮᱢ ᱚᱨ ᱟᱹᱜᱩᱭᱮᱭᱟ ᱱᱚᱰᱮ? ᱵᱟᱹᱧ ᱢᱮᱱ ᱟᱠᱟᱫ ᱭᱟ᱾ ᱥᱚᱞᱚᱢᱤ ᱫᱚ ᱪᱮᱫᱟᱜ ᱮᱢ ᱚᱨ ᱟᱹᱜᱩᱭᱮᱭᱟ ᱱᱚᱰᱮ ᱫᱚ? ᱥᱚᱞᱚᱢᱤ ᱫᱚ ᱪᱮᱫᱟᱜ ᱮᱢ ᱚᱨ ᱟᱹᱜᱩᱭᱮᱭᱟ? ᱞᱚᱵᱚ ᱫᱚ ᱵᱟᱹᱧ ᱢᱮᱱᱮᱫᱼᱟ᱾ ᱴᱚᱯᱤᱠ ᱪᱮᱫ ᱠᱟᱱ ᱛᱟᱢᱟ? ᱟᱞᱟᱝ ᱴᱚᱯᱤᱠ ᱪᱮᱫ ᱠᱟᱱ ᱛᱟᱢᱟ? ᱟᱜᱮ ᱞᱟᱹᱭ ᱢᱮᱥᱮ, ᱟᱢ ᱴᱚᱯᱤᱠ ᱪᱮᱫ ᱱᱤᱭᱮ ᱛᱮᱢ ᱯᱷᱳᱱ ᱠᱟᱫᱟ? ᱵᱟᱦᱟ ᱠᱤᱥᱠᱩ ᱱᱤᱭᱮ ᱛᱮ᱾ ᱵᱟᱦᱟ ᱠᱤᱥᱠᱩᱣᱟᱜ ᱠᱟᱛᱷᱟ ᱢᱮᱱ ᱢᱮᱥᱮ᱾ ᱱᱚᱰᱮ ᱥᱚᱞᱚᱢᱤ ᱪᱮᱫᱟᱜ ᱮᱢ ᱟᱹᱜᱩᱭᱮᱫᱮ ᱠᱟᱱᱟ? ᱪᱮᱫ ᱞᱮᱠᱟ ᱠᱩᱲᱤ ᱦᱚᱯᱚᱱ ᱯᱮ ᱨᱚᱲ ᱠᱚᱣᱟ? ᱦᱟᱹᱱᱤ ᱱᱟᱝᱠᱟᱱ ᱜᱮ, ᱱᱟᱹᱭ ᱱᱟᱝᱠᱟᱱ ᱜᱮ, ᱧᱮᱞ ᱟᱠᱟᱫ? ᱟᱫᱚ ᱪᱮᱫ ᱩᱱᱤ ᱵᱮᱵᱟᱹᱲᱤᱡ, ᱟᱫᱚ ᱪᱮᱫ ᱚᱱᱟ ᱱᱤᱭᱮ ᱛᱮ ᱟᱢ ᱫᱚ ᱪᱮᱫ ᱩᱱᱤ ᱵᱟᱹᱲᱤᱡ ᱵᱟᱹᱲᱤᱡ ᱢᱮᱛᱟᱭᱟ ᱱᱩᱭ ᱤᱭᱟᱹ ᱵᱟᱦᱟ ᱠᱤᱥᱠᱩ? ᱪᱮᱫ ᱵᱟᱹᱲᱤᱡ ᱤᱧ ᱢᱮᱱ ᱟᱠᱟᱫᱮᱭᱟ? ᱪᱮᱫ ᱵᱟᱹᱲᱤᱡ ᱤᱧ ᱢᱮᱱ ᱟᱠᱟᱫᱮᱭᱟ? ᱟᱢᱟᱜ ᱵᱷᱤᱰᱤᱭᱳ ᱨᱮ ᱟᱢ ᱪᱮᱫᱟᱜ ᱵᱩᱡᱷᱟᱹᱣ ᱠᱟᱱᱟ? ᱟᱢᱟᱜ ᱵᱷᱤᱰᱤᱭᱳ ᱨᱮ ᱟᱢ ᱪᱮᱫᱟᱜ ᱵᱩᱡᱷᱟᱹᱣ ᱠᱟᱱᱟ? ᱵᱚᱠᱟ ᱠᱚ ᱞᱮᱠᱟᱢ ᱤᱭᱟᱹ ᱫᱤᱥᱚᱢ ᱫᱚ ᱩᱞᱴᱟᱹ ᱯᱟᱞᱴᱟ ᱟᱨ ᱱᱚᱰᱮᱢ ᱤᱭᱟᱹ ᱠᱟᱱᱟ᱾ ᱯᱷᱟᱞᱛᱩ᱾ ᱵᱟᱝ ᱪᱤᱠᱟᱹᱭᱟ, ᱟᱹᱰᱤ ᱪᱮᱦᱨᱟ ᱯᱮ ᱨᱚᱲ ᱠᱚᱣᱟ᱾ ᱟᱢ ᱨᱮᱱ ᱟᱭᱳ ᱵᱟᱵᱟ ᱥᱟᱞᱟᱜ ᱟᱨᱮ, ᱚᱱᱠᱟ ᱜᱮᱢ ᱨᱚᱯᱚᱲ ᱟᱸᱡᱚᱢ ᱢᱮ, ᱟᱸᱡᱚᱢ ᱢᱮ, ᱮ ᱯᱟᱨᱵᱚᱛᱤ, ᱟᱸᱡᱚᱢ ᱢᱮ᱾ ᱡᱟᱦᱟᱸᱭ ᱜᱮ ᱨᱚᱲ ᱥᱮ ᱵᱟᱞᱮ ᱨᱚᱲ ᱠᱟᱜ ᱠᱚᱣᱟ, ᱢᱚᱡᱽ ᱢᱚᱡᱽ ᱠᱩᱲᱤ ᱫᱚ ᱚᱠᱚᱭ ᱦᱚᱸ ᱚᱱᱠᱟ ᱫᱚ ᱵᱟᱞᱮ ᱨᱚᱲ ᱠᱟᱜ ᱠᱚᱣᱟ, ᱵᱩᱡᱷᱟᱹᱣ? ᱟᱢ ᱞᱮᱠᱟ ᱫᱚ ᱵᱟᱝ ᱡᱮ ᱩᱱᱤ ᱵᱟᱦᱟ ᱠᱤᱥᱠᱩ ᱫᱮ ᱢᱟᱹᱨᱤᱧ ᱢᱮᱛᱟᱣᱟᱭᱟ ᱟᱨ ᱤᱧ ᱵᱷᱤᱰᱤᱭᱳᱧ ᱟᱲᱟᱜᱟ ᱵᱤᱱᱟᱹ ᱵᱩᱡᱽ ᱥᱩᱡᱽ ᱠᱟᱛᱮ᱾ ᱟᱨ ᱱᱤᱛᱚᱜ ᱤᱧ ᱵᱩᱡᱷᱟᱹᱣ ᱦᱮᱡ ᱠᱟᱱᱟ, ᱚᱱᱟ ᱦᱚᱸ ᱥᱚᱞᱚᱢᱤ ᱨᱮᱱᱟᱜ ᱠᱟᱛᱷᱟᱢ ᱱᱤᱛᱚᱜ ᱟᱹᱜᱩᱭᱮᱫᱟ᱾ ᱚᱠᱟᱴᱟᱜ ᱴᱚᱯᱤᱠ, ᱚᱱᱟ ᱴᱚᱯᱤᱠ ᱨᱮᱭᱟᱜ ᱠᱟᱛᱷᱟᱭ ᱢᱮ, ᱵᱩᱡᱷᱟᱹᱣ? ᱚᱱᱟ ᱴᱚᱯᱤᱠ ᱫᱚᱭᱟ, ᱪᱩᱛᱤᱭᱟᱹ᱾ ᱮᱸᱜᱟᱛ ᱢᱤᱫᱴᱤᱡ ᱜᱮ ᱠᱩᱲᱤ ᱫᱚ᱾ ᱪᱩᱛᱤᱭᱟᱹ ᱟᱞᱚᱢ ᱢᱮᱱᱟ, ᱢᱤᱫᱴᱤᱡ ᱜᱮ ᱠᱩᱲᱤ ᱫᱚ᱾ ᱚᱱᱮ ᱢᱤᱫᱴᱤᱡ ᱜᱮ ᱠᱩᱲᱤ ᱫᱚ᱾ ᱦᱟᱸᱰᱮ ᱤᱭᱟᱹ ᱠᱟᱛᱮ ᱚᱱᱟ ᱦᱮᱸ? ᱮᱢ ᱦᱚᱪᱚ ᱫᱟᱜ ᱮᱢ᱾ ᱩᱱᱤ ᱜᱮ ᱠᱩᱲᱤ ᱦᱚᱯᱚᱱ ᱠᱟᱱᱟᱭ᱾ ᱦᱮᱸ᱾ ᱵᱮᱝᱜᱚᱞ ᱨᱮᱜᱮ ᱦᱩᱭᱱᱟ, ᱩᱱᱤ ᱟᱡ ᱠᱟᱛᱷᱟᱭ ᱚᱱᱟ ᱯᱷᱟᱞᱛᱩ ᱠᱟᱛᱷᱟ ᱫᱚ ᱟᱞᱚᱢ ᱵᱩᱡᱷᱟᱹᱣᱟ, ᱯᱷᱟᱞᱛᱩ ᱵᱟᱠᱣᱟᱥ ᱫᱚ ᱟᱞᱚᱢ ᱵᱩᱡᱷᱟᱹᱣᱟ, ᱵᱩᱡᱷᱟᱹᱣ? ᱦᱮᱸ? ᱟᱢ ᱡᱮᱴᱟᱢ ᱢᱮᱱ ᱠᱟᱫᱟ, ᱱᱩᱭ ᱵᱟᱹᱲᱤᱡ ᱵᱟᱹᱲᱤᱡ ᱠᱟᱛᱷᱟ ᱵᱟᱢ ᱢᱮᱱ ᱠᱟᱫᱟ, ᱛᱚ ᱪᱮᱫ ᱠᱟᱛᱷᱟ ᱢᱮᱱ ᱠᱟᱫᱟ? ᱪᱮᱫ ᱠᱟᱛᱷᱟ ᱢᱮᱱ ᱠᱟᱫᱟ? ᱵᱟᱦᱟ ᱠᱤᱥᱠᱩ ᱟᱜᱮ ᱞᱟᱹᱭ ᱢᱮ᱾ ᱥᱟᱱᱛᱟᱲ ᱥᱚᱢᱟᱡᱽ ᱨᱮ, ᱥᱟᱱᱛᱟᱲ ᱥᱚᱢᱟᱡᱽ ᱯᱮ ᱥᱟᱱᱛᱟᱲ ᱥᱚᱢᱟᱡᱽ ᱢᱟ ᱟᱢ ᱜᱮ ᱵᱟᱢ ᱤᱭᱟᱹ ᱠᱟᱫᱟ᱾ ᱟᱢ ᱯᱟᱨᱵᱚᱛᱤ ᱰᱤᱢᱱᱤ ᱢᱟᱹᱭ ᱡᱚ ᱟᱢ ᱞᱟᱝᱴᱤ ᱜᱟᱹᱞᱤᱢ ᱢᱟᱢ ᱤᱭᱟᱹ ᱠᱟᱫᱟ᱾ ᱟᱥᱚᱞ ᱥᱚᱢᱚᱥᱥᱟ ᱫᱚ ᱚᱠᱟ ᱠᱷᱚᱱᱟᱜ ᱥᱨᱤᱥᱴᱤ ᱟᱠᱟᱱ ᱛᱟᱹᱠᱤᱱᱟ ᱱᱩᱠᱤᱱᱟᱜ ᱠᱷᱟᱹᱯᱟᱹᱨᱤ ᱫᱚ? ᱠᱷᱟᱹᱯᱟᱹᱨᱤ ᱫᱚ ᱚᱱᱮ ᱥᱨᱤᱥᱴᱤᱭᱮᱱ ᱛᱟᱹᱠᱤᱱᱟ ᱯᱟᱨᱵᱚᱛᱤ ᱢᱤᱫᱴᱮᱱ ᱵᱷᱤᱰᱤᱭᱳ ᱨᱮᱠᱚᱨᱰᱮ ᱟᱲᱟᱜ ᱞᱮᱫᱟ, ᱡᱟᱦᱟᱸ ᱛᱟᱦᱮᱸ ᱠᱟᱱᱟ ᱵᱟᱦᱟ ᱠᱤᱥᱠᱩ, ᱚᱱᱟ ᱥᱟᱶᱛᱮ ᱡᱟᱦᱟᱸᱭ ᱨᱮᱯᱤᱥᱴ ᱡᱟᱦᱟᱸᱭ ᱛᱟᱦᱮᱸ ᱠᱟᱱᱟᱭ ᱢᱟᱥᱴᱟᱨ, ᱵᱟᱦᱟ ᱠᱤᱥᱠᱩ ᱨᱮᱱ ᱡᱟᱦᱟᱸᱭ ᱢᱟᱥᱴᱟᱨ ᱛᱟᱦᱮᱸ ᱠᱟᱱᱟ, ᱴᱤᱪᱟᱨ ᱛᱟᱦᱮᱸ ᱠᱟᱱᱟ, ᱩᱱᱤ, ᱩᱱᱠᱤᱱᱟᱜ ᱜᱮ ᱜᱟᱯᱟᱞᱢᱟᱨᱟᱣ, ᱚᱱᱟ ᱠᱚᱜᱮ ᱠᱩᱞ ᱞᱟᱜ ᱛᱟᱦᱮᱸᱜ ᱯᱟᱨᱵᱚᱛᱤ᱾ ᱛᱚ ᱚᱱᱟ ᱫᱚ ᱨᱤᱭᱮᱞᱤᱴᱤ ᱠᱟᱱᱟ ᱥᱮ ᱵᱟᱝ ᱠᱟᱱᱟ, ᱚᱱᱟ ᱠᱚᱫᱚ ᱞᱟᱹᱭ ᱵᱟᱝ ᱜᱟᱱᱚᱜ ᱠᱟᱱᱟ᱾ ᱟᱨ ᱚᱱᱟ ᱨᱮᱜᱮ, ᱚᱱᱟ ᱡᱟᱦᱟᱸ ᱵᱷᱤᱰᱤᱭᱳ ᱵᱮᱱᱟᱣ ᱞᱮᱫ ᱯᱟᱨᱵᱚᱛᱤ, ᱚᱱᱟ ᱵᱷᱤᱰᱤᱭᱳ ᱨᱮᱜᱮ ᱟᱹᱰᱤᱜᱟᱱ ᱠᱟᱛᱷᱟ ᱠᱚᱭ ᱢᱮᱱ ᱞᱟᱜᱼᱟ, ᱵᱟᱹᱲᱤᱡ ᱵᱟᱹᱲᱤᱡ ᱠᱟᱛᱷᱟ ᱧᱚᱜ, ᱴᱷᱤᱠ ᱜᱮᱭᱟ᱾ ᱛᱚ ᱚᱱᱟ ᱠᱷᱟᱹᱛᱤᱨ ᱜᱮ ᱱᱚᱣᱟ ᱠᱚᱱᱴᱨᱳᱵᱷᱟᱨᱥᱤ ᱫᱚ ᱡᱚᱲᱟᱣ ᱠᱟᱱᱟ᱾ ᱛᱚ ᱛᱤᱱᱟᱹᱜ ᱥᱟᱺᱜᱤᱧ ᱪᱟᱞᱟᱜ ᱠᱟᱱᱟ ᱦᱟᱸᱜ, ᱟᱯᱰᱮᱴ ᱠᱚᱧ ᱮᱢᱟ ᱯᱮ ᱛᱟᱵᱚᱱᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱨᱦᱟᱣ ᱡᱚᱦᱟᱨ᱾